ᱥᱟᱱᱟᱢ ᱠᱚᱜᱮ ᱡᱚᱦᱟᱨ᱾ ᱟᱨ ᱡᱚᱛᱚ ᱠᱚᱜᱮ ᱵᱚᱱ ᱵᱟᱰᱟᱭᱟ ᱯᱟᱞᱮᱫ ᱛᱮᱦᱮᱧ ᱫᱚ ᱪᱮᱫ ᱫᱤᱱ ᱠᱟᱱᱟ, ᱟᱨ ᱡᱩᱫᱤ ᱵᱟᱵᱚᱱ ᱵᱟᱰᱟᱭᱟ ᱮᱱᱠᱷᱟᱱ ᱫᱚᱧ ᱞᱟᱹᱭ ᱟᱵᱚᱱ ᱠᱟᱱᱟ᱾ ᱛᱮᱦᱮᱧ ᱫᱚ ᱱᱟᱦᱟᱜ ᱢᱮᱱ ᱞᱮᱠᱷᱟᱱ ᱫᱚ ᱢᱤᱫ ᱦᱤᱥᱟᱹᱵ ᱛᱮᱫᱚ ᱵᱷᱮᱞᱮᱱᱴᱟᱭᱤᱱᱥ ᱰᱮ ᱠᱟᱱᱟ, ᱟᱨ ᱢᱤᱫᱴᱟᱜ ᱫᱤᱱ ᱫᱚᱠᱚ ᱢᱮᱱᱮᱫᱼᱟ ᱵᱞᱟᱠ ᱰᱮ᱾ ᱪᱮᱫ ᱠᱷᱟᱹᱛᱤᱨ ᱠᱚ ᱢᱮᱱᱮᱫᱼᱟ ᱵᱞᱟᱠ ᱰᱮ, ᱚᱱᱟ ᱦᱚᱸᱧ ᱞᱟᱹᱭ ᱛᱚᱨᱟ ᱟᱵᱚᱱ ᱠᱟᱱᱟ᱾ ᱟᱵᱚ ᱢᱟ ᱛᱟᱦᱮᱸᱫ ᱵᱷᱮᱞᱮᱱᱴᱟᱭᱤᱱᱥ ᱰᱮ ᱵᱚᱱ ᱢᱟᱱᱟᱣᱮᱫ ᱛᱟᱦᱮᱸᱫ ᱫᱤᱥᱚᱢ ᱨᱮ, ᱞᱮᱠᱤᱱ ᱡᱟᱣᱟᱱ ᱠᱚᱣᱟᱜ ᱛᱮᱦᱮᱧ ᱞᱮᱠᱟᱱ ᱫᱤᱱ ᱨᱮ ᱥᱚᱦᱤᱫ ᱞᱮᱱᱟ ᱠᱚ᱾ ᱚᱠᱟ ᱨᱮᱠᱚ ᱥᱚᱦᱤᱫ ᱞᱮᱱᱟ? ᱯᱩᱞᱣᱟᱢᱟ ᱨᱮ᱾ 14 ᱯᱷᱮᱵᱽᱨᱩᱣᱟᱨᱤ 2019 ᱨᱮ ᱱᱚᱣᱟ ᱜᱷᱚᱴᱚᱱᱟ ᱫᱚ ᱜᱷᱚᱴᱟᱣ ᱞᱮᱱᱟ, ᱡᱟᱦᱟᱸ ᱠᱤ ᱯᱩᱞᱣᱟᱢᱟ ᱨᱮ ᱟᱴᱟᱠ ᱦᱩᱭ ᱞᱮᱱᱟ ᱛᱟᱦᱮᱸ ᱫᱚ᱾ ᱛᱚ ᱚᱱᱟ ᱤᱫᱤ ᱛᱮᱜᱮ ᱱᱟᱦᱟᱜ ᱵᱞᱟᱠ ᱰᱮ ᱫᱚᱠᱚ ᱢᱟᱱᱟᱣᱮᱫᱼᱟ᱾ ᱚᱱᱟ ᱠᱷᱟᱹᱛᱤᱨ ᱛᱮ ᱟᱹᱞᱤᱧ ᱯᱟᱦᱴᱟ ᱥᱮᱫ ᱠᱷᱚᱱ ᱡᱚᱛᱚ ᱠᱚᱜᱮ ᱡᱟᱦᱟᱸ ᱛᱤᱱᱟᱹᱜ ᱜᱮ ᱡᱟᱣᱟᱱ ᱢᱮᱱᱟᱜ ᱠᱚ, ᱫᱤᱞ ᱥᱮ ᱡᱚᱭ ᱦᱤᱱᱫ᱾ ᱥᱟᱹᱜᱩᱱ ᱥᱮᱛᱟᱜ ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱚᱠᱟ ᱛᱮᱯᱮ ᱪᱟᱞᱟᱜ ᱠᱟᱱᱟ ᱞᱟᱹᱭ ᱢᱮ? ᱵᱷᱟᱸᱰᱟᱱ ᱩᱢ᱾ ᱵᱷᱟᱸᱰᱟᱱ ᱩᱢ ᱠᱚ ᱪᱟᱞᱟᱜ ᱠᱟᱱᱟ ᱟᱨ ᱡᱷᱟᱹᱞ ᱫᱷᱟᱨᱟ ᱱᱟᱜ᱾ ᱡᱷᱟᱹᱞ ᱫᱷᱟᱨᱟ᱾ ᱜᱷᱟᱹᱴᱤ ᱯᱟᱨᱚᱢ, ᱢᱮᱱᱫᱚ ᱵᱟᱨᱤᱯᱚᱫᱟ ᱥᱮᱫ, ᱠᱩᱞᱤ ᱚᱲᱟ᱾ ᱠᱩᱞᱤ ᱚᱲᱟ ᱪᱮ ᱠᱩᱲᱤ ᱚᱲᱟ ᱠᱚ ᱢᱮᱱᱟ? ᱠᱩᱞᱤ ᱚᱲᱟ᱾ ᱠᱩᱞᱤ ᱚᱲᱟ᱾ ᱚᱱᱛᱮ ᱠᱚ ᱪᱟᱞᱟᱜ ᱠᱟᱱᱟ᱾ ᱟᱭᱳ ᱟᱨ ᱵᱟᱵᱟᱭ ᱚᱰᱚᱠᱚᱜ ᱞᱟᱹᱜᱤᱫ ᱫᱚ ᱵᱟᱭ ᱚᱰᱚᱠ ᱟᱠᱟᱱᱟ᱾ ᱟᱨ ᱵᱚᱥ ᱛᱮᱵᱚᱱ ᱵᱷᱮᱡᱟᱭᱮᱫ ᱠᱚᱣᱟ, ᱜᱟᱹᱰᱤ ᱛᱮᱫᱚ ᱵᱟᱝ᱾ ᱯᱩᱞᱤᱥ ᱠᱚ ᱥᱟᱥᱟᱵ ᱠᱟᱱᱟ᱾ ᱦᱮᱸ ᱪᱮ? ᱦᱳᱭ᱾ ᱟᱨ ᱟᱵᱚ ᱫᱤᱫᱤᱢᱩᱱᱤ ᱫᱚ ᱦᱟᱹᱱᱤ ᱦᱟᱱᱛᱮ ᱨᱮ᱾ ᱮ ᱫᱤᱫᱤ, ᱠᱟᱢ ᱦᱮᱭᱟᱨ᱾ ᱦᱤᱡᱩᱜ ᱢᱮ᱾ ᱵᱚᱥᱚᱱ᱾ ᱱᱟᱰᱮᱢ ᱫᱩᱲᱩᱵᱼᱟ? ᱱᱟᱰᱮ ᱫᱩᱲᱩᱵ ᱢᱮ, ᱵᱟᱵᱟ ᱛᱟᱹᱠᱤᱱ ᱥᱟᱞᱟᱜ᱾ ᱱᱟᱰᱮ᱾ ᱤᱧ ᱫᱚ ᱱᱚᱰᱮᱧ ᱫᱩᱲᱩᱵᱼᱟ, ᱤᱧᱟᱹᱜ ᱜᱟᱹᱰᱤ ᱨᱮ᱾ ᱟᱢ ᱫᱚ? ᱟᱡᱟᱜ ᱵᱷᱤᱱᱴᱤ ᱵᱮᱜᱽ ᱠᱷᱚᱱ ᱱᱚᱣᱟ ᱚᱰᱚᱠ ᱠᱮᱜᱼᱟ᱾ ᱢᱟᱪᱮ ᱢᱮ᱾ ᱟᱢᱟᱜ ᱯᱩᱭᱥᱟᱹ ᱵᱟᱹᱜᱤ ᱛᱟᱨᱟ ᱞᱮᱢ᱾ ᱟᱢᱟᱭ, ᱟᱢᱟᱭ, ᱯᱩᱭᱥᱟᱹ ᱫᱚ? ᱴᱮᱥᱚᱱ ᱨᱮᱜᱮ᱾ ᱦᱮᱸ? Phone pay. Phone? ᱪᱮᱠᱟ ᱯᱷᱳᱱ? ᱯᱷᱳᱱ ᱛᱮ? ᱪᱚᱞᱚ᱾ ᱢᱟ ᱛᱚᱵᱮ᱾ ᱵᱟᱭ ᱵᱟᱭ᱾ ᱵᱮᱜᱽ ᱫᱚ ᱱᱚᱰᱮ ᱵᱚ ᱫᱚᱦᱚ ᱠᱟᱜᱼᱟ᱾ ᱦᱚᱸ, ᱱᱚᱰᱮ ᱪᱮᱛᱟᱱ ᱨᱮ᱾ ᱵᱟᱭ ᱵᱟᱭ᱾ ᱛᱚᱵᱮ ᱥᱮᱛᱟᱜ ᱡᱚᱦᱚᱜ ᱟᱭᱳ ᱛᱟᱠᱚ ᱢᱟᱵᱚᱱ ᱵᱷᱮᱡᱟ ᱠᱟᱫ ᱠᱚᱣᱟ ᱵᱚᱥ ᱛᱮ, ᱟᱨ ᱤᱱᱟᱹ ᱯᱚᱨᱮ ᱵᱤᱪ ᱨᱮ ᱵᱞᱚᱜ ᱦᱚᱸ ᱵᱟᱵᱚᱱ ᱟᱹᱜᱩ ᱞᱮᱜᱼᱟ᱾ ᱟᱫᱚ ᱱᱤᱛᱚᱜ ᱡᱮᱰᱮᱨ ᱧᱚᱜ ᱠᱟᱱᱟᱞᱮ ᱵᱟᱨᱦᱮ ᱥᱮᱫ ᱨᱮ᱾ ᱥᱮ ᱪᱮᱫ ᱞᱮᱠᱟ? ᱯᱤᱸᱰᱟᱹ ᱨᱮ᱾ ᱯᱤᱸᱰᱟᱹ ᱨᱮᱞᱮ ᱡᱮᱰᱮᱨ ᱟᱠᱟᱱᱟ᱾ ᱟᱨ ᱨᱤᱢᱤᱞ ᱵᱟᱲᱟᱭᱮᱫ ᱫᱚ ᱨᱮᱭᱟᱲ ᱜᱮ ᱵᱩᱡᱷᱟᱹᱜ ᱠᱟᱱᱟ᱾ ᱨᱤᱢᱤᱞᱮ ᱦᱚᱞᱟ ᱢᱟ ᱛᱟᱦᱮᱸᱫ ᱮ ᱢᱤᱫ ᱵᱟᱨ ᱮ ᱧᱩᱨᱮᱜᱼᱟ ᱫᱟᱜ ᱠᱚ, ᱟᱨ ᱛᱮᱦᱮᱧ ᱫᱚ ᱨᱤᱢᱤᱞ ᱜᱮ ᱨᱤᱢᱤᱞ ᱟᱠᱟᱫᱼᱟᱭ ᱠᱚᱢ ᱥᱚᱢ ᱫᱷᱟᱨᱟ᱾ ᱟᱨ ᱟᱫᱷᱟᱱ ᱠᱚ ᱵᱟᱹᱵᱩ ᱛᱟᱠᱚ ᱠᱚᱢᱟ ᱩᱱᱠᱩ ᱢᱟ ᱵᱚᱞ ᱮᱱᱮᱡ ᱠᱚ ᱪᱟᱞᱟᱣ ᱟᱠᱟᱱᱟ ᱴᱤᱝᱜᱤᱨᱤᱭᱟᱹ, ᱟᱨ ᱟᱵᱚ ᱫᱚ ᱵᱟᱵᱚᱱ ᱪᱟᱞᱟᱜᱼᱟ, ᱚᱲᱟᱜ ᱥᱮᱫ ᱨᱮᱜᱮ ᱵᱚᱱ ᱛᱟᱦᱮᱸ ᱞᱮᱱᱟ᱾ ᱟᱨ ᱞᱟᱹᱭ ᱧᱚᱜ ᱵᱤᱱ ᱠᱷᱚᱵᱚᱨ ᱠᱚ᱾ ᱠᱷᱚᱵᱚᱨ ᱫᱚ ᱪᱮᱫ, ᱜᱟᱯᱟ ᱦᱟᱺᱰᱤ ᱧᱩ ᱠᱚ ᱦᱤᱡᱩᱜ ᱢᱟ, ᱵᱟᱹᱪᱩᱜ᱾ ᱢᱟᱜᱽ ᱵᱚᱸᱜᱟ ᱦᱟᱺᱰᱤ, ᱢᱟᱜᱽ ᱵᱚᱱ ᱢᱟᱜᱽ ᱵᱚᱸᱜᱟ᱾ ᱜᱟᱯᱟ ᱱᱟᱦᱟᱜ ᱢᱟᱜᱽ ᱞᱮ ᱵᱚᱸᱜᱟᱭᱟ, ᱟᱫᱚ ᱦᱟᱺᱰᱤ ᱱᱟᱦᱟᱜ ᱫᱚᱦᱚ ᱟᱠᱟᱱᱟ᱾ ᱛᱤᱱᱟᱹᱜ ᱜᱟᱱ ᱵᱚᱱ ᱫᱚᱦᱚ ᱠᱟᱜᱼᱟ? ᱢᱤᱫ ᱵᱟᱨ ᱴᱩᱠᱩᱡ᱾ ᱦᱳᱭ, ᱫᱚᱦᱚ ᱠᱟᱜ ᱜᱮᱭᱟ ᱵᱚᱱ᱾ ᱛᱚᱵᱮ ᱧᱩᱧᱩ ᱜᱮ ᱱᱟᱦᱟᱜ ᱛᱟᱵᱚᱱ ᱦᱤᱡᱩᱜ ᱯᱮ, ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚ ᱢᱮᱱᱟᱜ ᱵᱚᱱ ᱟᱨ ᱵᱟᱝ ᱢᱤᱥᱨᱟ ᱠᱚ ᱢᱮᱱᱟᱜ ᱵᱚᱱ᱾ ᱟᱨ ᱱᱚᱣᱟ ᱜᱮ ᱱᱮᱣᱛᱟ ᱛᱟᱦᱮᱱ ᱠᱟᱱᱟ ᱟᱞᱮ ᱥᱮᱫ ᱠᱷᱚᱱ ᱢᱟᱪᱮ᱾ ᱦᱳᱭ᱾ ᱦᱟᱺᱰᱤ ᱧᱩ᱾ ᱯᱮᱲᱟ ᱠᱚ᱾ ᱥᱩᱨ ᱯᱮᱲᱟ ᱠᱚ᱾ ᱠᱚᱞᱮ ᱱᱮᱣᱛᱟᱭᱮᱫ ᱯᱮᱭᱟ ᱦᱟᱺᱰᱤ ᱧᱩ᱾ ᱥᱩᱨ ᱯᱮᱲᱟ ᱠᱚᱞᱮ ᱱᱮᱣᱛᱟᱭᱮᱫ ᱯᱮᱭᱟ, ᱦᱟᱺᱰᱤ ᱧᱩ ᱠᱚ ᱦᱤᱡᱩᱜ ᱯᱮ, ᱡᱟᱦᱟᱸᱭ ᱠᱚᱯᱮ ᱦᱮᱡ ᱫᱟᱲᱮᱭᱟᱜᱼᱟ᱾ ᱟᱨ ᱵᱟᱝ ᱦᱮᱡ ᱫᱟᱲᱮ ᱠᱚᱫᱚ ᱱᱟᱦᱟᱜ ᱵᱷᱤᱰᱤᱭᱳ ᱛᱮᱜᱮ ᱱᱟᱜ᱾ ᱵᱷᱤᱰᱤᱭᱳ ᱛᱮᱜᱮ ᱞᱮ ᱪᱚᱰᱚᱨ ᱵᱟᱲᱟ ᱧᱚᱜ ᱟᱯᱮᱭᱟ ᱜᱟᱯᱟ᱾ ᱟᱨ ᱜᱟᱯᱟ ᱜᱮ ᱱᱟᱦᱟᱜ ᱞᱮ ᱵᱚᱸᱜᱟᱜᱼᱟ ᱟᱞᱮ ᱫᱚ ᱢᱟᱜᱽ ᱵᱚᱸᱜᱟ ᱫᱚ᱾ ᱟᱨ ᱤᱱᱟᱹ ᱢᱟᱲᱟᱝ ᱨᱮᱫᱚ ᱡᱟᱦᱟᱸ ᱛᱤᱥ ᱠᱷᱚᱱ ᱢᱟᱜᱽ ᱞᱮ ᱱᱮᱰᱟ ᱟᱠᱟᱫᱼᱟ, ᱤᱱᱟᱹ ᱦᱤᱞᱳᱜ ᱠᱷᱚᱱ ᱫᱚ ᱱᱟᱦᱟᱜ ᱡᱷᱟᱹᱱᱴᱤ ᱢᱟᱜ ᱦᱚᱸ ᱵᱟᱝᱟ ᱟᱨ ᱪᱮᱫ ᱠᱚ ᱵᱟᱝᱟ᱾ ᱥᱟᱹᱲᱤᱢ ᱫᱟᱞᱚᱵ ᱦᱚᱸ ᱵᱟᱝᱟ᱾ ᱥᱟᱹᱲᱤᱢ ᱫᱟᱞᱚᱵ ᱦᱚᱸ ᱵᱟᱝᱟ, ᱡᱷᱟᱹᱱᱴᱤ ᱢᱟᱜ ᱦᱚᱸ ᱵᱟᱝᱟ, ᱵᱩᱨᱩ ᱪᱟᱞᱟᱣ ᱠᱚᱫᱚ ᱵᱟᱝᱜᱮ᱾ ᱵᱟᱝ᱾ ᱵᱩᱨᱩ ᱪᱟᱞᱟᱣ ᱦᱚᱸ ᱵᱟᱝᱜᱮ᱾ ᱥᱟᱹᱲᱤᱢ ᱠᱚ ᱵᱟᱠᱚ ᱫᱮᱡᱚᱜᱼᱟ, ᱵᱟᱪᱮ? ᱥᱟᱹᱲᱤᱢ ᱠᱚ ᱵᱟᱠᱚ ᱫᱮᱡᱚᱜᱼᱟ, ᱵᱟᱠᱚ ᱫᱟᱞᱚᱵᱟ ᱚᱲᱟᱜ ᱠᱚ᱾ ᱦᱳᱭ᱾ ᱦᱳᱭ᱾ ᱟᱨ ᱱᱚᱣᱟ ᱠᱚᱵᱚᱱ ᱵᱟᱰᱟᱭ ᱧᱚᱜ ᱠᱟᱜ ᱢᱟ, ᱡᱟᱦᱟᱸ ᱛᱤᱱᱟᱹᱜ ᱵᱟᱵᱚᱱ ᱵᱟᱰᱟᱭᱟ᱾ ᱟᱹᱞᱤᱧ ᱦᱚᱸ ᱚᱱᱠᱟ ᱫᱚ ᱩᱱᱟᱹᱜ ᱫᱚ ᱵᱟᱹᱞᱤᱧ ᱵᱟᱰᱟᱭᱟ᱾ ᱡᱟᱦᱟᱱᱟᱜ ᱠᱚ ᱢᱟᱜᱽ ᱵᱚᱸᱜᱟ ᱱᱮᱰᱟ ᱡᱚᱜ ᱠᱚ ᱞᱟᱹᱭᱟ ᱛᱚ, ᱮᱱᱠᱷᱟᱱ ᱚᱱᱟ ᱦᱤᱥᱟᱹᱵ ᱛᱮ ᱱᱟᱜ ᱞᱤᱧ ᱵᱟᱰᱟᱭ ᱧᱚᱜ ᱟᱠᱟᱜᱼᱟ᱾ ᱟᱨ ᱵᱟᱠᱷᱟᱱ ᱚᱠᱚᱭ ᱱᱟᱜ ᱚᱱᱠᱟ ᱫᱚ᱾ ᱠᱟᱛᱮ ᱫᱚ ᱥᱟᱹᱲᱤᱢ ᱠᱚ ᱵᱟᱠᱚ ᱫᱮᱡᱚᱜᱼᱟ, ᱵᱩᱨᱩ ᱠᱚᱨᱮ ᱠᱷᱚᱱ ᱡᱷᱟᱹᱱᱴᱤ ᱠᱚ ᱵᱟᱠᱚ ᱟᱹᱜᱩᱭᱟ᱾ ᱦᱳᱭ᱾ ᱵᱟᱠᱷᱟᱱ ᱠᱚ ᱰᱟᱸᱰᱚᱢᱟ᱾ ᱦᱳᱭ, ᱵᱟᱠᱷᱟᱱ ᱠᱚ ᱰᱟᱸᱰᱚᱢᱟ᱾ ᱚᱱᱟ ᱠᱷᱟᱹᱛᱤᱨ ᱡᱚᱜᱽ ᱢᱟᱹᱡᱷᱤ ᱠᱤᱱ ᱦᱚᱦᱚ ᱟᱠᱟᱫᱼᱟ᱾ ᱦᱳᱭ, ᱚᱱᱟ ᱠᱷᱟᱹᱛᱤᱨ ᱡᱚᱜᱽ ᱢᱟᱹᱡᱷᱤ ᱠᱚ ᱦᱚᱦᱚ ᱟᱠᱟᱫᱼᱟ ᱡᱮ ᱟᱞᱚᱯᱮ ᱢᱟᱜᱟ, ᱪᱮ ᱵᱩᱨᱩ ᱠᱚ ᱟᱞᱚᱯᱮ ᱪᱟᱞᱟᱜᱼᱟ, ᱥᱟᱹᱲᱤᱢ ᱠᱚ ᱟᱞᱚᱯᱮ ᱫᱟᱞᱚᱵᱟ, ᱡᱷᱟᱹᱱᱴᱤ ᱠᱚ ᱟᱞᱚᱯᱮ ᱢᱟᱜᱟ, ᱱᱚᱣᱟ ᱠᱚᱠᱚ ᱢᱮᱱ ᱠᱟᱜᱼᱟ᱾ ᱟᱨ ᱡᱚᱛᱚ ᱦᱚᱲ ᱜᱮ ᱯᱟᱞᱮᱫ ᱵᱚᱱ ᱵᱟᱰᱟᱭ ᱫᱷᱟᱨᱟ ᱱᱟᱜ ᱚᱱᱠᱟ ᱫᱚ᱾ ᱡᱟᱦᱟᱸ ᱠᱚ ᱱᱟᱜ ᱵᱟᱵᱚᱱ ᱵᱟᱰᱟᱭᱟ, ᱮᱱᱠᱷᱟᱱ ᱱᱚᱜᱼᱚ ᱱᱚᱝᱠᱟ ᱞᱟᱹᱭ ᱵᱟᱲᱟᱭᱮᱫ ᱞᱤᱧ, ᱩᱱ ᱡᱚᱦᱚᱜ ᱜᱮ ᱱᱟᱜ ᱴᱷᱤᱠᱟᱹ ᱧᱚᱜ ᱠᱟᱜ ᱢᱟ ᱛᱟᱵᱚᱱ᱾ ᱟᱨ ᱟᱭᱳ ᱛᱟᱠᱚ ᱢᱟ ᱩᱱᱠᱩ ᱟᱭᱳ ᱵᱟᱵᱟ ᱩᱱᱠᱩ ᱠᱚᱫᱚ ᱱᱟᱜ ᱵᱷᱟᱸᱰᱟᱱ ᱩᱢ ᱠᱚ ᱪᱟᱞᱟᱣ ᱟᱠᱟᱱᱟ, ᱢᱟᱱᱮ ᱡᱷᱟᱹᱞ ᱫᱷᱟᱨᱟ ᱥᱮᱫ, ᱦᱟᱱᱟ ᱜᱷᱟᱹᱴᱤ ᱞᱟᱛᱟᱨ ᱥᱮᱫ, ᱢᱮᱱᱫᱚ ᱱᱟᱜ ᱵᱟᱨᱤᱯᱚᱫᱟ ᱥᱩᱨ ᱠᱩᱲᱤ ᱚᱲᱟ, ᱚᱱᱛᱮ ᱠᱚ ᱪᱟᱞᱟᱣ ᱟᱠᱟᱱᱟ᱾ ᱟᱫᱚ ᱩᱱᱠᱩ ᱱᱟᱜ ᱜᱟᱯᱟ ᱠᱚ ᱦᱤᱡᱩᱜᱼᱟ ᱯᱟᱞᱮᱫ᱾ ᱜᱟᱯᱟ ᱵᱟᱝ, ᱢᱮᱭᱟᱝ᱾ ᱦᱳᱭ, ᱜᱟᱯᱟ ᱪᱮ ᱢᱮᱭᱟᱝ ᱜᱚᱫᱚᱜ ᱠᱟᱱᱟ ᱠᱚ᱾ ᱛᱤᱱᱟᱹᱜ ᱱᱟᱦᱟᱜ ᱠᱚ ᱰᱮᱨᱤᱜ ᱠᱟᱱᱟ, ᱠᱟᱹᱢᱤ ᱠᱚ ᱪᱮᱫ ᱞᱮᱠᱟ, ᱚᱱᱟ ᱦᱤᱥᱟᱹᱵ ᱚᱱᱛᱮ ᱪᱮᱫ ᱞᱮᱠᱟ ᱠᱚ ᱩᱢᱩᱜ᱾ ᱫᱟᱠᱟ ᱟᱹᱣᱨᱤ ᱞᱮ ᱡᱚᱢᱟ᱾ ᱱᱚᱜᱼᱚ ᱱᱚᱝᱠᱟ ᱞᱮ ᱡᱮᱰᱮᱨ ᱟᱠᱟᱱᱟ, ᱡᱮᱰᱮᱨ ᱨᱟᱵᱟᱝ ᱫᱷᱟᱨᱟ ᱵᱩᱡᱷᱟᱹᱜ ᱠᱟᱱᱟ᱾ ᱚᱱᱟ ᱤᱫᱤ ᱛᱮ ᱱᱟᱜ ᱱᱚᱛᱮ ᱵᱟᱨᱦᱮ ᱥᱮᱫ ᱨᱮᱞᱮ ᱫᱩᱲᱩᱵ ᱵᱟᱲᱟ ᱧᱚᱜ ᱟᱠᱟᱱᱟ᱾ ᱨᱟᱵᱟᱝ ᱩᱱᱟᱹᱜ ᱫᱚ ᱵᱟᱭ ᱨᱟᱵᱟᱝ ᱠᱟᱱᱟ, ᱩᱢ ᱵᱟᱲᱟ ᱦᱩᱭᱱᱟ ᱛᱚ, ᱮᱱᱠᱷᱟᱱ ᱡᱤᱨᱟᱹᱣ ᱵᱟᱲᱟ ᱧᱚᱜ ᱠᱟᱱᱟᱞᱮ ᱱᱤᱛᱚᱜ ᱫᱚ᱾ ᱟᱨ ᱠᱟᱹᱢᱤ ᱠᱚᱦᱚᱸ ᱱᱤᱛᱚᱜ ᱢᱟ ᱮᱴᱟᱜ ᱠᱟᱹᱢᱤ ᱠᱚ ᱚᱱᱮᱧ ᱞᱟᱹᱭ ᱠᱮᱫ ᱵᱟᱭ ᱜᱟᱱ ᱦᱟᱛᱟᱲᱚᱜ ᱠᱟᱱᱟ, ᱮᱱᱠᱷᱟᱱ ᱱᱚᱣᱟ ᱠᱚᱨᱮ ᱵᱚᱱ ᱫᱩᱲᱩᱵ ᱵᱟᱲᱟ ᱟᱠᱟᱱᱟ᱾ ᱟᱨ ᱱᱚᱛᱮ ᱯᱟᱹᱪᱷᱞᱟᱹ ᱥᱮᱫ ᱯᱮ ᱧᱮᱞᱟ, ᱱᱚᱛᱮ ᱫᱚ ᱚᱲᱟᱜ ᱠᱟᱹᱢᱤ ᱪᱟᱹᱞᱩ ᱟᱠᱟᱱᱟ ᱛᱟᱵᱚᱱ᱾ ᱟᱹᱣᱨᱤ ᱞᱮ ᱠᱚᱢᱯᱞᱤᱴᱟ ᱠᱚᱢᱯᱞᱤᱴ ᱠᱚ᱾ ᱟᱨ ᱱᱚᱣᱟ ᱫᱚ ᱱᱟᱦᱟᱜ ᱱᱩᱠᱩ ᱟᱭᱳ ᱛᱟᱠᱚ ᱵᱟᱠᱷᱨᱟ ᱚᱲᱟᱜ ᱠᱟᱱᱟ᱾ ᱚᱸᱰᱮ ᱜᱮ ᱱᱟᱦᱟᱜ ᱫᱟᱬᱟ ᱵᱟᱲᱟ ᱵᱚᱱ ᱦᱮᱡ ᱧᱚᱜ ᱟᱠᱟᱱᱟ ᱠᱟᱹᱡ, ᱟᱹᱰᱤ ᱫᱤᱱ ᱯᱚᱨᱮ ᱦᱮᱡ ᱫᱚ᱾ ᱟᱹᱰᱤ ᱫᱤᱱ ᱯᱚᱨᱮ ᱫᱚ ᱱᱚᱜᱼᱚ ᱱᱚᱝᱠᱟ ᱧᱚᱜ ᱜᱮ ᱦᱮᱡ ᱢᱟ, ᱦᱟᱺᱰᱤ ᱠᱚ ᱛᱟᱦᱮᱸ ᱧᱚᱜ ᱜᱮ᱾ ᱟᱨ ᱚᱱᱟᱜᱮ ᱠᱩᱞᱤ ᱤᱫᱤᱭᱮᱫ ᱠᱚᱣᱟ ᱵᱚᱱ, ᱛᱤᱱᱟᱹᱜ ᱜᱟᱱ ᱦᱟᱺᱰᱤ ᱠᱚ ᱫᱚᱦᱚ ᱟᱠᱟᱫᱼᱟ, ᱚᱱᱟ ᱦᱤᱥᱟᱹᱵ ᱯᱮᱲᱟ ᱠᱚ ᱞᱟᱹᱭ ᱦᱩᱭᱩᱜᱼᱟ ᱪᱮ? ᱟᱨ ᱵᱟᱠᱷᱟᱱ ᱢᱟ ᱢᱤᱫ ᱴᱩᱠᱩᱡ ᱠᱚ ᱫᱚᱦᱚ ᱠᱟᱜ ᱠᱷᱟᱱ ᱤᱱᱟᱹ ᱛᱮᱢᱟ ᱵᱟᱵᱚᱱ ᱦᱩᱭᱩᱜᱼᱟ᱾ ᱟᱫᱚ ᱢᱤᱫ ᱴᱩᱠᱩᱡ ᱫᱚ ᱢᱤᱫ ᱴᱩᱠᱩᱡ ᱜᱮ ᱰᱷᱮᱨ ᱫᱷᱟᱨᱟ ᱵᱚ ᱫᱚᱦᱚ ᱟᱠᱟᱫ ᱫᱚ᱾ ᱦᱳᱭ᱾ ᱢᱚᱬᱮ ᱯᱟᱹᱭᱞᱟᱹ, ᱢᱚᱬᱮ ᱯᱟᱹᱭᱞᱟᱹ, ᱯᱩᱱ ᱯᱟᱹᱭᱞᱟᱹ᱾ ᱤᱱᱟᱹ ᱛᱮᱜᱮ ᱵᱚᱱ ᱦᱩᱭᱩᱜᱼᱟ᱾ ᱟᱨ ᱴᱷᱤᱠ ᱜᱮᱭᱟ ᱛᱚᱵᱮ, ᱟᱨᱦᱚᱸ ᱮᱴᱟᱜ ᱠᱟᱹᱢᱤ ᱠᱚᱵᱚᱱ ᱧᱮᱞ ᱤᱫᱤ ᱞᱮᱜᱮ᱾ ᱥᱮ ᱪᱮᱫ ᱞᱮᱠᱟ ᱫᱤᱫᱤ? ᱦᱳᱭ, ᱦᱳᱭ, ᱦᱳᱭ᱾ ᱟᱵᱚ ᱫᱚ ᱪᱮᱫ ᱵᱚᱱ ᱩᱛᱩ ᱟᱠᱟᱫᱼᱟ? ᱟᱵᱚ? ᱦᱮᱸ? ᱵᱤᱞᱟᱹᱛᱤ᱾ ᱵᱤᱞᱟᱹᱛᱤ ᱠᱷᱚᱴᱟ᱾ ᱟᱯᱮ ᱫᱚ? ᱟᱞᱮ ᱫᱚ ᱵᱮᱸᱜᱟᱲ ᱠᱚ, ᱟᱹᱞᱩ ᱠᱚ, ᱵᱤᱞᱟᱹᱛᱤ ᱠᱚ᱾ ᱨᱤᱢᱤᱠᱥ, ᱯᱩᱨᱟᱹ ᱢᱮᱥᱟᱢᱤᱥᱤ᱾ ᱢᱮᱥᱟᱢᱤᱥᱤ᱾ ᱦᱳᱭ ᱛᱚ᱾ ᱤᱧ ᱥᱩᱢᱩᱝ ᱞᱟᱹᱜᱤᱫ ᱜᱮ ᱩᱛᱩ ᱤᱫᱤ ᱠᱟᱜᱼᱟ᱾ ᱠᱷᱟᱱ᱾ ᱤᱫᱤ ᱛᱚᱨᱟ ᱦᱩᱭᱩᱜᱼᱟ, ᱩᱛᱩ ᱠᱚᱵᱚᱱ ᱤᱫᱤ ᱛᱚᱨᱟᱭᱟ ᱱᱚᱛᱮ ᱟᱭᱳ ᱛᱟᱠᱚ ᱚᱲᱟᱜ ᱥᱮᱫ ᱠᱷᱚᱱ᱾ ᱟᱨ ᱫᱟᱠᱟ ᱢᱟ ᱪᱟᱞᱟᱣ ᱚᱠᱚᱭ ᱠᱟᱛᱮ ᱵᱟᱵᱚ ᱡᱚᱢ ᱟᱠᱟᱫ ᱵᱚᱱᱟ᱾ ᱵᱟᱵᱚᱱ ᱡᱚᱢ ᱟᱠᱟᱫ ᱚᱠᱚᱭ ᱯᱚᱨᱮ, ᱚᱱᱟᱜᱮ ᱱᱤᱛᱚᱜ ᱪᱟᱞᱟᱣ ᱠᱟᱛᱮ ᱡᱚᱢ ᱦᱩᱭᱩᱜᱼᱟ ᱫᱟᱠᱟ ᱠᱚ᱾ ᱟᱨ ᱡᱷᱚᱨᱟᱰᱤ ᱥᱮᱫ ᱦᱟᱸᱜ ᱵᱚᱱ ᱪᱟᱞᱟᱣ ᱧᱚᱜᱚᱜᱼᱟ ᱢᱤᱫ ᱰᱚᱸᱰᱮᱠ᱾ ᱢᱮᱫ ᱰᱮᱢᱮᱡᱽ ᱫᱷᱟᱨᱟ ᱜᱤᱧ ᱵᱩᱡᱷᱟᱹᱣᱟ, ᱱᱚᱣᱟ ᱯᱷᱩᱞᱟᱹᱣ ᱫᱷᱟᱨᱟ ᱜᱮ᱾ ᱤᱧ ᱢᱟᱫᱟᱜ ᱠᱟᱱᱟ᱾ ᱱᱚᱣᱟ ᱦᱚᱞᱟ, ᱵᱟᱵᱟ ᱛᱤᱧ ᱠᱟᱱᱟ᱾ ᱦᱚᱞᱟ ᱥᱯᱳᱨᱴ ᱵᱚᱱ ᱪᱟᱞᱟᱣ ᱞᱮᱱᱟ ᱛᱚ, ᱮᱱᱠᱷᱟᱱ ᱨᱩᱣᱟᱹᱲ ᱡᱚᱦᱚᱜ ᱛᱤᱡᱩ ᱞᱮᱠᱟᱱᱤᱡ ᱯᱟᱞᱮᱱ ᱵᱚᱞᱚᱭᱮᱱᱟ ᱢᱮᱫ ᱨᱮ, ᱚᱱᱟᱛᱮ ᱫᱩᱨᱵᱩᱲ ᱫᱷᱟᱨᱟ ᱜᱮ ᱵᱩᱡᱷᱟᱹᱜ ᱠᱟᱱᱟ᱾ ᱟᱫᱚ ᱢᱮᱰᱤᱠᱮᱞ ᱵᱚᱱ ᱪᱟᱞᱟᱣ ᱮᱱᱟ, ᱚᱸᱰᱮ ᱵᱚᱱ ᱧᱮᱞ ᱧᱚᱜ ᱦᱚᱪᱚᱜᱼᱟ ᱪᱮᱫ ᱠᱚ ᱪᱤᱠᱟᱹ ᱟᱠᱟᱱᱟ ᱢᱮᱫ ᱠᱚᱢᱟ, ᱵᱟᱠᱷᱟᱱ ᱦᱮᱰᱞᱟᱭᱤᱴ ᱯᱷᱤᱭᱩᱡᱽ ᱞᱮᱱᱠᱷᱟᱱ ᱟᱹᱰᱤ ᱠᱚᱥᱴᱚᱣᱟ᱾ ᱫᱷᱚᱨᱟ ᱦᱚᱸ ᱵᱟᱢ ᱫᱷᱚᱨᱟ ᱠᱚᱜᱼᱟ, ᱠᱟᱬᱟ ᱩᱛᱟᱹᱨᱚᱜ ᱫᱚᱢ᱾ ᱱᱮᱛᱟᱨ ᱫᱚ ᱞᱚᱜᱚᱱ ᱠᱟᱬᱟ᱾ ᱱᱮᱛᱟᱨ ᱫᱚ ᱞᱚᱜᱚᱱ ᱠᱟᱬᱟ ᱠᱟᱱᱟ, ᱚᱱᱟ ᱠᱷᱟᱹᱛᱤᱨ ᱡᱟᱦᱟᱱᱟᱜ ᱜᱮᱵᱚᱱ ᱨᱩᱣᱟᱹᱜ, ᱱᱟᱥᱮᱱᱟᱜ ᱵᱚᱱ ᱨᱩᱣᱟᱹᱜ ᱨᱮᱦᱚᱸ ᱰᱟᱠᱛᱚᱨ ᱴᱷᱮᱱ ᱪᱮᱠ ᱦᱚᱪᱚᱜ ᱢᱟ ᱛᱟᱵᱚᱱ᱾ ᱟᱨ ᱟᱵᱚ ᱛᱮᱜᱮ ᱵᱚ ᱞᱮᱴ ᱤᱫᱤᱭᱟ, ᱮᱱᱠᱷᱟᱱ ᱟᱵᱚ ᱛᱮᱜᱮ ᱵᱮᱢᱟᱨ ᱛᱟᱵᱚᱱ ᱵᱟᱲᱦᱟᱣ ᱤᱫᱤᱜᱼᱟ ᱟᱨᱦᱚᱸ᱾ ᱫᱮᱞᱟ ᱛᱚᱵᱮ, ᱫᱟᱠᱟ ᱠᱚᱵᱚᱱ ᱡᱚᱢ ᱤᱫᱤ ᱞᱮᱜᱮ ᱱᱤᱛᱚᱜ ᱫᱚ᱾ ᱚᱱᱟ ᱯᱟᱥᱴᱟ ᱚᱱᱮ ᱚᱱᱠᱟ ᱯᱷᱩᱞᱟᱹᱣ ᱧᱮᱞᱚᱜ ᱠᱟᱱᱟ, ᱚᱱᱮ ᱱᱮᱛᱟᱨ ᱯᱩᱸᱰ ᱧᱮᱞᱚᱜ ᱠᱟᱱ ᱫᱚ, ᱚᱱᱮ ᱚᱱᱠᱟ ᱠᱟᱱᱟ᱾ ᱛᱚ ᱚᱱᱟᱜᱮ ᱧᱮᱞ ᱟᱹᱜᱩ ᱧᱚᱜ ᱦᱚᱪᱚ ᱦᱩᱭᱩᱜᱼᱟ, ᱟᱨ ᱰᱨᱚᱯ ᱠᱚ ᱟᱹᱜᱩ ᱛᱚᱨᱟᱭᱟᱵᱚᱱ᱾ ᱜᱟᱯᱟ ᱫᱚ ᱱᱟᱦᱟᱜ ᱢᱟᱜᱽ ᱵᱚᱸᱜᱟ ᱛᱚ, ᱮᱱᱠᱷᱟᱱ ᱫᱚ ᱯᱩᱨᱟᱹ ᱛᱮᱦᱮᱧ ᱨᱮᱠᱚ ᱜᱩᱨᱤᱡ ᱨᱮᱰᱤ ᱠᱟᱜ ᱠᱟᱱᱟ᱾ ᱟᱨ ᱜᱟᱯᱟ ᱫᱚ ᱱᱟᱦᱟᱜ ᱥᱚᱢᱚᱭ ᱠᱚ ᱵᱟᱭ ᱥᱚᱢᱚᱭᱟ, ᱚᱱᱟ ᱤᱫᱤ ᱛᱮ ᱛᱮᱦᱮᱧ ᱨᱮᱠᱚ ᱜᱩᱨᱤᱡ ᱴᱷᱤᱠ ᱠᱟᱜ ᱠᱟᱱᱟ᱾ ᱟᱨ ᱫᱚ ᱟᱨᱟᱢ ᱧᱚᱜᱚᱜ ᱟᱠᱚ ᱮᱱᱠᱷᱟᱱ᱾ ᱪᱮ ᱢᱮᱰᱟᱢ, ᱪᱮᱫ ᱮᱢ ᱢᱮᱱᱮᱜᱼᱟ? ᱢᱟ᱾ ᱜᱟᱯᱟ ᱫᱚ ᱢᱟᱜᱽ ᱵᱚᱸᱜᱟ ᱫᱚ, ᱮᱱᱠᱷᱟᱱ ᱱᱚᱜᱼᱚ ᱱᱚᱝᱠᱟ ᱯᱩᱨᱟᱹ ᱠᱚ ᱪᱷᱩᱴᱟᱹᱣ ᱠᱟᱱᱟ ᱱᱚᱝᱠᱟᱛᱮ ᱜᱩᱨᱤᱡ᱾ ᱟᱨ ᱱᱩᱭ ᱫᱚ ᱱᱟᱜ ᱛᱟᱵᱚᱱ ᱠᱚᱸᱫᱟ ᱜᱮᱭᱟ, ᱚᱱᱟ ᱤᱫᱤ ᱛᱮ ᱨᱚᱲ ᱫᱚ ᱵᱟᱭ ᱫᱟᱲᱮᱭᱟᱜ᱾ ᱚᱱᱮ ᱚᱱᱠᱟ, ᱚᱱᱟᱛᱮ ᱦᱚᱲ ᱠᱚᱫᱚ ᱱᱟᱜ ᱦᱮᱱᱰᱥᱚᱢ ᱠᱚᱲᱟ ᱠᱟᱱ ᱜᱮᱭᱟ, ᱟᱫᱚ ᱪᱤᱠᱟᱹᱭᱟᱢ, ᱪᱟᱸᱫᱚ ᱵᱚᱸᱜᱟ ᱤᱱᱟᱹᱜ ᱜᱮ ᱟᱞᱟᱝ ᱮᱢᱟᱫᱮᱭᱟ᱾ ᱞᱟᱹᱭ ᱧᱚᱜ ᱟᱠᱚ ᱵᱤᱱ, ᱱᱚᱝᱠᱟ ᱱᱚᱝᱠᱟ ᱞᱟᱭᱤᱠ ᱠᱚ, ᱥᱟᱵᱥᱠᱨᱟᱭᱤᱵ ᱠᱚ᱾ ᱦᱚᱸ, ᱞᱟᱭᱤᱠ, ᱥᱟᱵᱥᱠᱨᱟᱭᱤᱵ ᱟᱨ ᱫᱩᱞᱟᱹᱲ ᱠᱚ ᱮᱢᱚᱜ ᱯᱮ ᱟᱨ ᱦᱤᱡᱩᱜ ᱯᱮ ᱦᱟᱺᱰᱤ ᱧᱩ ᱠᱚ᱾ ᱟᱪᱪᱷᱟ, ᱴᱷᱤᱠ ᱜᱮᱭᱟ᱾ ᱟᱨ ᱱᱚᱜᱼᱚ ᱱᱚᱝᱠᱟ᱾ ᱟᱨ ᱱᱟᱛᱮ ᱨᱮ ᱟᱭᱳ ᱦᱚᱦᱚᱭᱮᱫᱼᱟ ᱪᱮᱫ ᱪᱚᱝ᱾ ᱮ ᱢᱟ! ᱦᱤᱡᱩᱜ ᱢᱮ᱾ ᱫᱟᱠᱟ ᱡᱚᱢ ᱫᱚ ᱱᱟᱦᱟᱜ ᱵᱚᱱ ᱫᱩᱲᱩᱵ ᱩᱛᱟᱹᱨ ᱟᱠᱟᱱᱟ᱾ ᱟᱨ ᱵᱟᱹᱦᱩ ᱫᱚ ᱮᱦᱚᱵ ᱩᱛᱟᱹᱨ ᱟᱠᱟᱫ ᱫᱟᱠᱟ ᱡᱚᱢ᱾ ᱟᱨ ᱛᱮᱦᱮᱧᱟᱜ ᱩᱛᱩ ᱞᱟᱹᱭ ᱧᱚᱜ ᱢᱮ᱾ ᱵᱤᱞᱟᱹᱛᱤ᱾ ᱚᱱᱮ ᱛᱚᱨᱟ ᱵᱤᱞᱤ ᱵᱷᱟᱡᱟ ᱟᱨ ᱵᱤᱞᱟᱹᱛᱤ᱾ ᱠᱷᱚᱴᱟ ᱠᱚ᱾ ᱠᱷᱚᱴᱟ ᱠᱟᱱᱟ ᱪᱮ? ᱦᱮᱸ᱾ ᱪᱮᱫ ᱞᱮᱠᱟ ᱵᱩᱡᱷᱟᱹᱜ ᱠᱟᱱᱟ? ᱠᱷᱚᱴᱟ ᱜᱮ? ᱵᱮᱥ ᱜᱮ᱾ ᱛᱚᱵᱮ ᱫᱮᱞᱟ, ᱟᱵᱚ ᱦᱚᱸᱵᱚᱱ ᱡᱚᱢ ᱩᱛᱟᱹᱨ ᱞᱮᱜᱮ ᱟᱨ ᱵᱟᱵᱚᱱ ᱞᱮᱴᱟ ᱞᱮᱴ ᱠᱚ᱾ ᱴᱟᱭᱤᱢ ᱠᱚ ᱟᱹᱰᱤ ᱜᱟᱱ ᱦᱩᱭᱩᱜ ᱠᱟᱱᱟ, 9 ᱵᱟᱡᱟᱜ ᱞᱟᱹᱜᱤᱫᱚᱜ ᱟᱨ 5 ᱢᱤᱱᱤᱴ ᱵᱟᱹᱠᱤ ᱟᱠᱟᱱᱟ᱾ ᱡᱚᱢ ᱞᱮᱜᱮ ᱵᱚᱱ ᱟᱨ ᱤᱱᱟᱹ ᱯᱚᱨᱮ ᱟᱨᱦᱚᱸ ᱡᱚᱢ ᱦᱩᱭ ᱠᱟᱛᱮ ᱱᱟᱜ ᱟᱨᱦᱚᱸ ᱰᱨᱚᱯ ᱠᱚ ᱞᱟᱜᱟᱣ ᱢᱮᱱᱟᱜᱼᱟ᱾ ᱱᱤᱛᱚᱜ ᱦᱟᱹᱥᱩᱭᱮᱫ ᱢᱮ? ᱠᱚᱢ ᱠᱚᱢ ᱫᱷᱟᱨᱟ᱾ ᱧᱮᱞ ᱧᱮᱞ ᱛᱮᱜᱮ ᱫᱟᱠᱟ ᱠᱚᱦᱚᱸ ᱵᱚᱱ ᱡᱚᱢ ᱦᱩᱭ ᱤᱫᱤ ᱜᱚᱫ ᱠᱮᱜᱼᱟ᱾ ᱟᱨ ᱱᱤᱛᱚᱜ ᱫᱚ ᱵᱟᱹᱠᱤ ᱠᱟᱹᱢᱤ ᱛᱟᱦᱮᱸᱭᱮᱱᱟ ᱢᱮᱫ ᱨᱮ ᱰᱨᱚᱯ ᱞᱟᱜᱟᱣ, ᱟᱫᱚ ᱵᱚᱱ ᱡᱟᱹᱯᱤᱫ ᱡᱚᱝᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱫᱷᱟᱹᱨᱤᱡ ᱜᱮᱵᱚᱱ ᱫᱚᱦᱚᱭᱮᱜᱼᱟ, ᱱᱚᱰᱮ ᱜᱮᱵᱚᱱ ᱢᱩᱪᱟᱹᱫᱮᱜᱼᱟ᱾ ᱟᱨ ᱥᱤᱫᱷᱟᱹ ᱜᱟᱯᱟ ᱩᱛᱟᱹᱨ ᱵᱚᱱ ᱧᱟᱯᱟᱢᱟ᱾ ᱟᱫᱚ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾